ᱥᱟᱨᱱᱟ ᱦᱩᱭᱩᱜ ᱠᱟᱱᱟ ᱡᱷᱟᱨᱱᱟ ᱨᱮᱱᱟᱜ ᱫᱟᱜ, ᱥᱟᱹᱲᱤ ᱫᱟᱜ, ᱥᱟᱹᱲᱤ ᱫᱟᱜ᱾ ᱦᱮᱸ᱾ ᱮᱵᱟᱨ ᱥᱟᱞᱠᱷᱟᱱ ᱡᱮᱴᱟ ᱞᱟᱹᱭ ᱠᱮᱫᱟᱭ ᱡᱮ ᱤᱧ ᱥᱟᱨᱡᱚᱢ ᱫᱷᱚᱨᱚᱢ ᱛᱤᱧ ᱦᱤᱡᱩᱜᱼᱟ, ᱡᱮ ᱚᱱᱟ ᱫᱟᱜ ᱛᱮ ᱟᱡ ᱮ ᱦᱤᱡᱩᱜ ᱠᱟᱱᱟᱭ᱾ ᱪᱮᱫ? ᱥᱟᱨᱱᱟ᱾ ᱚᱱᱟ ᱫᱟᱜ ᱛᱮ ᱟᱡ ᱮ ᱦᱤᱡᱩᱜ ᱠᱟᱱᱟᱭ᱾ ᱥᱟᱨᱱᱟ ᱦᱤᱡᱩᱜ ᱠᱟᱱᱟᱭ? ᱦᱮᱸ᱾ ᱵᱤᱧ ᱮ ᱥᱟᱨ ᱠᱟᱫᱟᱭ ᱥᱮ? ᱳᱦ, ᱚᱱᱟ ᱠᱟᱛᱷᱟ ᱫᱚ ᱵᱟᱹᱧ ᱞᱟᱹᱭ ᱫᱟ, ᱡᱮ ᱟᱡ ᱡᱮᱴᱟ ᱞᱟᱹᱭ ᱦᱚᱪᱚ ᱠᱮᱫᱟᱭ᱾ ᱡᱮ ᱥᱟᱞᱠᱷᱟᱱ ᱡᱮᱴᱟ ᱞᱟᱹᱭ ᱠᱮᱫᱟᱭ ᱡᱮ ᱤᱧ ᱫᱚ ᱥᱟᱨᱱᱟ ᱛᱤᱧ ᱦᱤᱡᱩᱜᱼᱟ, ᱥᱟᱹᱲᱤ ᱛᱤᱧ ᱪᱟᱞᱟᱜᱼᱟ, ᱱᱚᱣᱟᱴᱟᱜ ᱠᱟᱛᱷᱟ᱾ ᱥᱟᱨᱱᱟ ᱛᱮ ᱦᱤᱡᱩᱜ ᱟᱭ, ᱥᱟᱹᱲᱤ ᱛᱮ ᱦᱤᱡᱩᱜ ᱟᱭ, ᱥᱟᱨᱱᱟ ᱫᱚ ᱪᱮᱫ ᱠᱟᱱᱟ? ᱥᱟᱨᱱᱟ ᱫᱷᱚᱨᱚᱢ ᱨᱮᱱᱟᱜ ᱫᱚ ᱪᱮᱫ ᱠᱟᱱᱟ, ᱚᱱᱟ ᱠᱟᱛᱷᱟ ᱫᱚ ᱥᱮᱨᱚᱠᱚᱢ ᱵᱟᱭ ᱞᱟᱹᱭ ᱞᱮᱫᱟᱭ, ᱟᱫᱚ ᱚᱱᱟ ᱠᱟᱛᱷᱟ ᱜᱮ ᱞᱟᱹᱭ ᱠᱮᱫᱟᱭ᱾ ᱪᱮᱫ ᱮ ᱞᱟᱹᱭ ᱠᱮᱫᱟᱭ? ᱚᱱᱟ ᱜᱮᱛᱚ ᱞᱟᱹᱭ ᱠᱮᱫᱟᱭ, ᱤᱧ ᱫᱚ ᱮ ᱵᱟᱵᱟ ᱦᱚᱭ ᱢᱮ᱾ ᱥᱟᱹᱲᱤ ᱫᱷᱚᱨᱚᱢ ᱟᱨ ᱥᱟᱨᱱᱟ ᱫᱷᱚᱨᱚᱢ᱾ ᱦᱮᱸ᱾ ᱥᱟᱹᱲᱤ ᱚᱠᱚᱭ ᱠᱟᱱᱟᱭ ᱟᱨ ᱥᱟᱨᱱᱟ ᱚᱠᱚᱭ ᱠᱟᱱᱟᱭ? ᱚᱠᱚᱭ ᱠᱟᱱᱟᱭ ᱨᱮ ᱵᱷᱟᱹᱜᱤ ᱦᱚᱲ? ᱟᱵᱟᱨ ᱮᱥᱮᱠᱟ ᱨᱟᱠᱟᱵ ᱱᱟᱭ, ᱛᱟᱨᱯᱚᱨᱮ ᱤᱭᱟᱹ ᱨᱟᱠᱟᱵ ᱱᱟᱭ᱾ ᱮᱥᱮᱠᱟ ᱦᱩᱭᱩᱜ, ᱵᱤᱠᱟᱥ ᱯᱚᱨᱤᱥᱚᱫ ᱦᱩᱭᱩᱜ, ᱢᱟᱹᱡᱷᱤ ᱢᱚᱦᱚᱞ ᱦᱩᱭᱩᱜ, ᱡᱟᱦᱟᱸ ᱜᱮ ᱦᱩᱭᱩᱜ, ᱦᱮᱸ, ᱩᱱᱠᱩ ᱫᱚ ᱥᱟᱨᱱᱟ ᱛᱚ ᱟᱨ ᱵᱟᱠᱚ ᱞᱟᱹᱭ ᱮᱫᱟ᱾ ᱦᱮᱸ, ᱩᱱᱠᱩ ᱫᱚ ᱵᱟᱠᱚ ᱞᱟᱹᱭ ᱮᱫᱟ, ᱫᱷᱚᱨᱚᱢ ᱫᱚ ᱵᱟᱝ ᱠᱟᱱᱟ ᱛᱚ᱾ ᱚᱱᱟ ᱫᱚ ᱫᱷᱚᱨᱚᱢ ᱱᱤᱭᱮ ᱫᱚ ᱚᱱᱟ ᱫᱚ ᱵᱟᱠᱚ ᱞᱟᱹᱭ ᱮᱫᱟ᱾ ᱛᱟᱦᱞᱮ ᱟᱢ ᱥᱟᱨᱱᱟ ᱫᱷᱚᱨᱚᱢᱮᱢ ᱯᱨᱚᱪᱟᱨ ᱮᱫᱟ, ᱟᱢ ᱫᱚ ᱱᱤᱡᱮᱢ ᱴᱟᱨᱜᱮᱴᱚᱜ ᱠᱟᱱᱟ, ᱟᱢ ᱱᱤᱡᱮᱢ ᱫᱳᱥᱳᱜ ᱠᱟᱱᱟ᱾ ᱪᱮᱫᱟᱜ? ᱟᱢ ᱱᱤᱡᱮᱢ ᱥᱚᱝᱜᱚᱴᱷᱚᱱ ᱞᱟᱹᱜᱤᱫᱚᱜ ᱠᱟᱱᱟ ᱥᱟᱨᱱᱟ ᱫᱷᱚᱨᱚᱢ᱾ ᱟᱨ ᱫᱷᱚᱨᱚᱢ ᱱᱤᱭᱮ ᱛᱚ ᱪᱮᱫ ᱦᱚᱸᱛᱚ ᱵᱟᱢ ᱵᱟᱲᱟᱭᱟ, ᱫᱷᱚᱨᱚᱢ ᱱᱤᱭᱮ ᱠᱟᱞᱪᱟᱨ ᱵᱟᱢ ᱵᱟᱲᱟᱭᱟ, ᱫᱷᱚᱨᱚᱢ ᱱᱤᱭᱮ ᱟᱢᱟᱜ ᱵᱳᱭ ᱵᱟᱢ ᱯᱟᱲᱦᱟᱣ ᱠᱟᱫᱟ, ᱫᱷᱚᱨᱚᱢ ᱱᱤᱭᱮ ᱪᱮᱫ ᱜᱮ ᱵᱟᱢ ᱪᱤᱠᱟᱹ ᱠᱟᱫᱟ, ᱚᱛᱷᱚᱪᱚ ᱟᱢ ᱫᱷᱚᱨᱚᱢ ᱚᱠᱚᱭ ᱩᱱᱠᱩ ᱠᱷᱨᱤᱥᱴᱟᱱ ᱦᱚᱲ ᱞᱮᱠᱟ ᱠᱚ ᱵᱩᱡᱷᱟᱹᱣ ᱠᱮᱫ ᱢᱮᱭᱟ, ᱟᱢ ᱯᱨᱚᱪᱟᱨᱮᱢ ᱪᱷᱩᱴᱟᱹᱣ ᱮᱱᱟ᱾ ᱛᱟᱦᱞᱮ ᱟᱢ ᱞᱟᱹᱭ ᱫᱟᱢ ᱛᱚ, ᱞᱟᱹᱭ ᱢᱮ, ᱞᱟᱹᱭ ᱫᱟᱲᱮᱭᱟᱢ ᱛᱚ, ᱥᱟᱨᱱᱟ ᱥᱟᱨᱱᱟ ᱤᱧ ᱟᱭᱳ ᱡᱟᱱᱟᱢ ᱠᱟᱹᱫᱤᱧᱟᱭ, ᱥᱟᱨᱱᱟ ᱥᱟᱨᱱᱟ ᱤᱧ ᱟᱭᱳ ᱦᱟᱨᱟ ᱠᱟᱹᱫᱤᱧᱟᱭ, ᱥᱟᱨᱱᱟ ᱥᱟᱨᱱᱟ ᱤᱧ ᱟᱭᱳ ᱠᱷᱮᱛ ᱠᱚᱭ ᱠᱤᱨᱤᱧ ᱠᱟᱹᱫᱤᱧᱟ, ᱥᱟᱨᱱᱟ ᱥᱟᱨᱱᱟ ᱤᱧ ᱟᱭᱳ ᱵᱟᱹᱦᱩ ᱟᱹᱫᱤᱧᱟᱭ, ᱥᱟᱨᱱᱟ ᱥᱟᱨᱱᱟ ᱤᱧ ᱠᱳᱞᱠᱟᱛᱟᱧ ᱪᱟᱞᱟᱣ ᱞᱮᱱᱟ, ᱥᱟᱨᱱᱟ ᱥᱟᱨᱱᱟ ᱤᱧ ᱵᱚᱨᱫᱷᱚᱢᱟᱱᱤᱧ ᱪᱟᱞᱟᱣ ᱞᱮᱱᱟ, ᱥᱟᱨᱱᱟ ᱥᱟᱨᱱᱟ ᱱᱩᱭ ᱥᱟᱶᱛᱮᱧ ᱜᱟᱛᱮᱭᱮᱱᱟ᱾ ᱞᱟᱹᱭ ᱫᱟᱲᱮᱭᱟᱢ ᱛᱚ? ᱥᱟᱨᱱᱟ ᱠᱟᱛᱷᱟ ᱞᱟᱹᱭ ᱠᱟᱛᱮᱢ ᱞᱟᱹᱭ ᱫᱟᱲᱮᱭᱟᱜᱼᱟ ᱛᱚ? ᱵᱩᱡᱷᱟᱹᱣ ᱫᱟᱲᱮᱭᱟᱢ ᱛᱚ ᱢᱤᱫᱴᱟᱝ ᱦᱚᱲ? ᱵᱟᱦ, ᱚᱱᱟ ᱫᱚ ᱵᱟᱹᱧ ᱵᱩᱡᱷᱟᱹᱣ ᱫᱟᱲᱮᱭᱟᱜᱼᱟ᱾ ᱮᱱᱟ ᱵᱤᱧ ᱱᱟᱭ ᱥᱟᱲ ᱟᱠᱟᱫᱟᱭ᱾ ᱱᱟ ᱠᱟᱛᱷᱟ, ᱟᱭᱳᱣᱟᱜ ᱠᱟᱛᱷᱟ ᱛᱮ ᱟᱨ ᱫᱷᱚᱨᱚᱢ? ᱠᱩᱲᱤ ᱦᱚᱯᱚᱱ ᱞᱮᱠᱟ ᱢᱤᱫᱴᱟᱝ ᱧᱩᱛᱩᱢ ᱥᱟᱨᱱᱟ, ᱠᱩᱲᱤ ᱦᱚᱯᱚᱱ, ᱟᱭᱩ ᱦᱚᱲ ᱞᱮᱠᱟ ᱢᱤᱫᱴᱟᱝ ᱧᱩᱛᱩᱢ ᱥᱟᱨᱱᱟ, ᱚᱱᱟ ᱠᱚᱫᱚ ᱦᱩᱭᱱᱟ? ᱥᱟᱹᱨᱤ ᱡᱤᱱᱤᱥ ᱫᱚ ᱡᱮ ᱥᱟᱨᱱᱟ ᱫᱷᱚᱨᱚᱢ ᱠᱚ ᱯᱨᱚᱪᱟᱨ ᱮᱫᱟ, ᱩᱱᱠᱩ ᱥᱟᱹᱨᱤ ᱡᱤᱱᱤᱥ ᱥᱟᱹᱨᱤ ᱜᱮᱠᱚ ᱞᱟᱹᱭ ᱫᱟᱲᱮᱭᱟᱜᱼᱟ ᱩᱱᱠᱩ᱾ ᱦᱮᱸ, ᱥᱟᱹᱨᱤ ᱜᱮ ᱱᱚᱣᱟ ᱫᱷᱟᱹᱨᱛᱤ, ᱥᱟᱹᱨᱤ ᱜᱮ ᱱᱚᱣᱟ ᱤᱧ ᱟᱭᱳ ᱡᱟᱱᱟᱢ ᱠᱟᱹᱫᱤᱧᱟᱭ, ᱥᱟᱹᱨᱤ ᱜᱮ ᱤᱧ ᱟᱭᱳ ᱟᱹᱰᱤ ᱠᱚᱥᱴᱚ ᱠᱟᱛᱮ ᱦᱟᱨᱟ ᱠᱟᱹᱫᱤᱧᱟᱭ, ᱥᱟᱹᱨᱤ ᱜᱮ ᱤᱧ, ᱥᱟᱹᱨᱤ ᱜᱮ ᱱᱚᱣᱟ ᱫᱷᱟᱹᱨᱛᱤ ᱯᱩᱨᱤ ᱨᱤᱞᱟᱹᱢᱟᱞᱟ ᱜᱮᱭᱟ᱾ ᱥᱟᱹᱨᱤ ᱫᱚ ᱥᱚᱨᱵᱚ ᱥᱚᱢᱚᱭ ᱱᱚᱣᱟ ᱥᱟᱹᱨᱤ ᱠᱟᱛᱷᱟ ᱞᱟᱹᱭ ᱜᱟᱱᱚᱜᱼᱟ᱾ ᱠᱤᱱᱛᱩ ᱟᱢ ᱥᱟᱨᱱᱟ ᱫᱷᱚᱨᱚᱢᱮᱢ ᱯᱨᱚᱪᱟᱨ ᱫᱟ, ᱥᱟᱨᱱᱟ ᱫᱷᱚᱨᱚᱢᱮᱢ ᱠᱟᱞᱪᱟᱨ ᱫᱟ, ᱠᱤᱱᱛᱩ ᱟᱢ ᱥᱟᱹᱨᱤ ᱫᱷᱚᱨᱚᱢ ᱵᱟᱢ ᱞᱟᱹᱭᱟ ᱛᱚ, ᱥᱟᱹᱨᱤ ᱡᱤᱱᱤᱥ ᱵᱟᱢ ᱞᱟᱹᱭᱟ ᱛᱚ᱾ ᱡᱮᱫᱤᱱ ᱜᱮᱢ ᱞᱟᱹᱭᱟ, ᱥᱮᱫᱤᱱ ᱜᱮ ᱟᱢ ᱫᱟᱞ ᱛᱮᱠᱚ ᱫᱟᱜ ᱢᱟᱹᱰᱤ ᱢᱮᱭᱟ᱾ ᱯᱨᱚᱪᱟᱨᱟᱢ ᱥᱟᱨᱱᱟ ᱫᱷᱚᱨᱚᱢ, ᱟᱨ ᱞᱟᱡ ᱦᱟᱹᱥᱩ ᱞᱮᱱᱠᱷᱟᱱ ᱞᱟᱹᱭᱟᱢ ᱫᱚ ᱥᱟᱹᱨᱤ ᱥᱟᱹᱨᱤ, ᱟᱨ ᱯᱨᱚᱪᱟᱨᱟᱢ ᱥᱟᱨᱱᱟ ᱫᱷᱚᱨᱚᱢ, ᱟᱨ ᱡᱚᱠᱷᱚᱱ ᱴᱷᱮᱞᱟ ᱨᱮᱢ ᱯᱟᱲᱟᱜᱼᱟ, ᱩᱱ ᱫᱚ ᱞᱟᱹᱭᱟ, ᱥᱟᱹᱨᱤ ᱥᱟᱹᱨᱤᱭᱟ ᱱᱚᱣᱟ ᱱᱚᱝᱠᱟ ᱦᱩᱭᱩᱜ ᱠᱟᱱᱟ, ᱥᱟᱹᱨᱤ ᱥᱟᱹᱨᱤᱭᱟ ᱦᱟᱱᱟ ᱦᱚᱸ ᱱᱚᱝᱠᱟ ᱦᱩᱭᱩᱜ ᱠᱟᱱᱟ, ᱩᱱ ᱫᱚ ᱫᱟᱞᱮ ᱪᱷᱟᱛᱟ ᱢᱮᱭᱟ᱾ ᱮᱵᱟᱨ ᱞᱟᱹᱭᱟᱢ ᱢᱤᱫ, ᱠᱚᱨᱟᱣᱟᱢ ᱢᱤᱫ ᱟᱨ ᱯᱨᱚᱪᱟᱨᱟᱢ ᱢᱤᱫ, ᱵᱟᱝ ᱜᱟᱱᱚᱜᱼᱟ᱾ ᱪᱤᱠᱟᱹᱛᱤᱧ ᱵᱩᱡᱷᱟᱹᱣ ᱠᱚᱣᱟ ᱱᱩᱠᱩ ᱦᱚᱲ ᱛᱟᱞᱟ ᱟᱵᱟᱨ? ᱪᱤᱠᱟᱹᱛᱮᱢ ᱵᱩᱡᱷᱟᱹᱣ ᱠᱚᱣᱟ ᱟᱢ? ᱪᱤᱠᱟᱹᱛᱮ ᱵᱩᱡᱷᱟᱹᱣ ᱠᱮᱢᱟ? ᱥᱟᱞᱠᱷᱟᱱ ᱪᱤᱠᱟᱹᱛᱮ ᱵᱩᱡᱷᱟᱹᱣ ᱠᱮᱢᱮ ᱟᱢ? ᱥᱟᱞᱠᱷᱟᱱ ᱫᱚ ᱱᱚᱣᱟ ᱠᱟᱛᱷᱟᱭ ᱞᱟᱹᱭ ᱮᱫᱟ ᱡᱮ ᱤᱧ ᱫᱚᱧ ᱦᱤᱡᱩᱜ ᱠᱟᱱᱟ ᱛᱚ, ᱡᱮ ᱱᱚᱣᱟ ᱥᱟᱞᱠᱷᱟᱱ ᱫᱚ ᱥᱟᱨᱱᱟ ᱛᱮ ᱦᱤᱡᱩᱜ ᱠᱟᱱᱟᱭ, ᱥᱟᱨᱱᱟ ᱛᱮ᱾ ᱩᱱᱤ ᱫᱚ ᱦᱟᱱᱮ ᱫᱩᱨᱜᱟᱹ ᱵᱚᱸᱜᱟ ᱠᱚ ᱞᱟᱹᱭᱟ, ᱩᱱᱤ ᱦᱟᱹᱛᱤ ᱛᱮ ᱦᱤᱡᱩᱜ ᱠᱟᱱᱟᱭ, ᱥᱟᱫᱚᱢ ᱛᱮ ᱦᱤᱡᱩᱜ ᱠᱟᱱᱟᱭ, ᱥᱟᱨᱱᱟ ᱤᱭᱟᱹ, ᱟᱨ ᱥᱟᱞᱠᱷᱟᱱ ᱫᱚ ᱚᱱᱟᱛᱮ ᱦᱮᱡ ᱱᱟᱭ᱾ ᱦᱟᱹᱛᱤ ᱥᱟᱫᱚᱢ ᱠᱚ ᱫᱩᱨᱜᱟᱹ ᱵᱚᱸᱜᱟ ᱞᱮᱠᱟ ᱩᱱᱤ ᱫᱚ ᱦᱟᱹᱛᱤ ᱛᱮ ᱦᱤᱡᱩᱜ ᱠᱟᱱᱟᱭ, ᱦᱟᱹᱱᱤ ᱫᱚ ᱥᱟᱫᱚᱢ ᱛᱮ ᱦᱤᱡᱩᱜ ᱠᱟᱱᱟᱭ᱾ ᱚᱱᱟ ᱜᱮᱛᱚ ᱴᱮᱱᱥᱚᱱ ᱮᱢ ᱫᱚᱦᱚ ᱠᱤᱫᱤᱧᱟ ᱭᱟ᱾ ᱴᱮᱱᱥᱚᱱ ᱫᱚᱦᱚ ᱠᱟᱫᱟ ᱢᱟᱱᱮ, ᱚᱸᱰᱮ ᱡᱟᱦᱟᱸᱭ ᱯᱟᱨᱴᱤ ᱨᱮᱯᱮ ᱯᱨᱳᱜᱨᱟᱢ ᱫᱟ, ᱡᱟᱦᱟᱸᱭ ᱯᱟᱨᱴᱤ ᱠᱚ ᱯᱨᱳᱜᱨᱟᱢ ᱞᱟᱹᱜᱤᱫ, ᱢᱟᱱᱮ ᱚᱸᱰᱮ ᱠᱚ ᱢᱤᱴᱤᱝ ᱞᱟᱹᱜᱤᱫ, ᱪᱮᱫᱟᱜ ᱟᱯᱮ ᱱᱚᱣᱟ, ᱟᱯᱮ ᱢᱟᱱᱮ ᱢᱟᱴᱷ ᱪᱮᱫᱟᱜ ᱟᱯᱮ ᱢᱟᱱᱮ ᱞᱟᱹᱭ ᱫᱟᱠᱚ, ঝাড়ের বাঁশ পোঁদে কেন? ᱤᱭᱟᱹ ᱪᱮ ᱵᱷᱟᱜᱮ ᱛᱤᱧ ᱡᱚᱢᱮᱫ ᱛᱟᱦᱮᱸ, ᱠᱟᱹᱢᱤᱭᱮᱫ ᱛᱟᱦᱮᱸᱢ, ᱡᱚᱢᱮᱫ ᱛᱟᱦᱮᱸᱢ, ᱟᱨ ᱠᱟᱹᱢᱤᱭᱮᱫᱟᱢ, ᱡᱚᱢ ᱫᱟᱢ, ᱨᱤᱞᱟᱹᱢᱟᱞᱟ ᱦᱮᱱᱟᱢᱟ᱾ ᱮᱭ ᱱᱤᱭᱮ ᱫᱷᱚᱨᱚᱢ ᱱᱤᱭᱮ ᱟᱵᱟᱨ ᱟᱢᱟᱜ ᱵᱚᱦᱚᱜ ᱞᱚᱞᱚᱭᱮᱱᱟ ᱪᱤᱠᱟᱹᱛᱮ? ᱞᱟᱦᱟᱛᱮᱢ ᱫᱷᱚᱨᱚᱢ ᱠᱟᱞᱪᱟᱨ ᱠᱮᱭᱟ? ᱵᱚᱸᱜᱟ ᱵᱩᱨᱩᱢ ᱵᱟᱲᱟᱭ ᱠᱮᱭᱟ? ᱵᱚᱸᱜᱟ ᱵᱩᱨᱩ ᱫᱚ ᱟᱢ ᱟᱭᱳ ᱥᱮ ᱟᱢ ᱟᱭᱳ ᱢᱮᱱ ᱦᱚᱴᱚ ᱢᱮ ᱥᱮ, ᱵᱟᱹᱵᱩ, ᱟᱵᱚᱣᱟᱜ ᱫᱚ ᱥᱟᱨᱱᱟ ᱫᱷᱚᱨᱚᱢ ᱠᱟᱱᱟ᱾ ᱚᱱᱟ ᱫᱚ ᱵᱟᱭ ᱢᱮᱱ ᱦᱚᱴᱚ ᱠᱟᱫᱤᱧᱟ, ᱥᱟᱹᱨᱤ ᱫᱷᱚᱨᱚᱢ ᱠᱟᱱ ᱛᱤᱧᱟ᱾ ᱢᱮᱱ ᱠᱟᱜ ᱢᱮᱭᱟ ᱡᱮ ᱟᱢ ᱫᱚ ᱤᱧᱟᱹᱜ ᱤᱭᱟᱹ ᱠᱚ ᱤᱫᱤ ᱠᱟᱛᱮ ᱜᱮ ᱫᱷᱚᱨᱚᱢ ᱫᱚ ᱢᱮᱱᱟᱜᱼᱟ᱾ ᱵᱟᱵᱟᱣᱟᱜ ᱫᱷᱚᱨᱚᱢ ᱛᱮᱫᱚ ᱵᱟᱝ ᱪᱟᱞᱟᱜ ᱦᱩᱭᱩᱜᱼᱟ, ᱟᱭᱳᱣᱟᱜ ᱫᱷᱚᱨᱚᱢ ᱛᱮ ᱪᱟᱞᱟᱜ ᱦᱩᱭᱩᱜᱼᱟ᱾ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱫᱚ ᱵᱟᱨᱭᱟ ᱠᱤᱱ ᱯᱟᱨᱛᱷᱚᱠᱠᱚ ᱠᱟᱱᱟ᱾ ᱡᱮᱢᱚᱱ ᱠᱚ ᱦᱩᱭᱩᱜ ᱠᱟᱱᱟ ᱤᱭᱟᱹ ᱢᱟᱨᱟᱝ ᱵᱩᱨᱩ, ᱡᱟᱦᱮᱨ ᱟᱭᱳ᱾ ᱛᱚ ᱥᱟᱹᱨᱤ ᱫᱷᱚᱨᱚᱢ ᱫᱚ ᱱᱚᱝᱠᱟ ᱜᱮ ᱛᱚ ᱛᱤᱸᱜᱩᱱ ᱠᱟᱱ ᱛᱟᱵᱚᱱᱟ ᱟᱵᱚᱣᱟᱜ ᱫᱚ᱾ ᱡᱮᱢᱚᱱ ᱵᱚᱱ ᱟᱵᱚ ᱥᱟᱱᱛᱟᱲ ᱥᱚᱢᱟᱡᱽ ᱦᱮᱱᱟᱜ ᱛᱟᱵᱚᱱᱟ ᱢᱟᱨᱟᱝ ᱵᱩᱨᱩ, ᱡᱟᱦᱮᱨ ᱟᱭᱳ᱾ ᱢᱟᱨᱟᱝ ᱜᱮᱭᱟᱭ ᱢᱟᱨᱟᱝ ᱵᱩᱨᱩ, ᱡᱟᱦᱮᱨ ᱟᱭᱳ, ᱡᱮᱴᱟ ᱠᱚ ᱢᱟᱨᱟᱝ ᱵᱩᱨᱩ, ᱡᱟᱦᱮᱨ ᱟᱭᱳ, ᱟᱨ ᱟᱢ ᱫᱚᱢ ᱞᱟᱹᱭᱟ ᱥᱮ ᱪᱮᱫ ᱡᱮ ᱡᱟᱦᱮᱨ ᱟᱭᱳ ᱢᱟᱨᱟᱝ ᱵᱩᱨᱩ, ᱚᱠᱟᱴᱟᱜ ᱮᱢ ᱞᱟᱹᱭᱟ? ᱡᱟᱦᱮᱨ ᱟᱭᱳ ᱢᱟᱨᱟᱝ ᱫᱚ ᱵᱟᱹᱧ ᱢᱮᱱ ᱫᱟᱲᱮᱭᱟᱜᱼᱟ᱾ ᱟᱢ ᱛᱚ ᱚᱱᱟ ᱜᱮᱢ ᱞᱟᱹᱭ ᱫᱟᱲᱮᱭᱟᱜᱼᱟ, ᱟᱢ ᱛᱚ ᱚᱱᱟ ᱜᱮᱢ ᱞᱟᱹᱭ ᱫᱟ, ᱡᱟᱦᱮᱨ ᱟᱭᱳ ᱢᱟᱨᱟᱝ ᱵᱩᱨᱩ᱾ ᱟᱢᱟᱜ ᱛᱚ ᱠᱟᱛᱷᱟ ᱫᱚ ᱱᱚᱣᱟ ᱦᱩᱭᱩᱜ ᱠᱟᱱᱟ, ᱚᱱᱟ ᱫᱚᱧ ᱞᱟᱹᱭ ᱫᱟ, ᱮᱠᱷᱚᱱᱳ ᱥᱚᱢᱚᱭ ᱢᱮᱱᱟᱜᱼᱟ, ᱚᱠᱚᱭ ᱠᱚ ᱪᱮᱫ ᱠᱚ ᱪᱤᱠᱟᱹᱭᱮᱫᱟ ᱚᱱᱟ ᱠᱚ ᱮᱠᱫᱚᱢ ᱴᱳᱴᱟᱞ ᱜᱮ ᱵᱟᱫ ᱜᱤᱰᱤ ᱠᱟᱜ ᱢᱮ, ᱮᱵᱚᱝ ᱚᱱᱟ ᱠᱚ ᱟᱞᱚᱢ ᱞᱟᱹᱭᱟ᱾ ᱥᱟᱹᱨᱤ ᱫᱷᱚᱨᱚᱢ ᱨᱮ ᱦᱤᱡᱩᱜ ᱢᱮ, ᱥᱟᱱᱟᱢ ᱦᱚᱲ ᱠᱚ ᱠᱩᱥᱤᱭᱟᱢᱟ ᱮᱵᱚᱝ ᱥᱟᱱᱟᱢ ᱦᱚᱲ ᱠᱚ ᱵᱮᱥᱟᱢᱟ᱾ ᱟᱨ ᱥᱟᱨᱱᱟ ᱫᱷᱚᱨᱚᱢ ᱨᱮᱢ ᱪᱟᱞᱟᱣ ᱞᱮᱱᱠᱷᱟᱱ ᱯᱨᱚᱪᱩᱨ ᱯᱨᱚᱪᱩᱨ ᱵᱟᱹᱲᱤᱡ ᱦᱩᱭᱩᱜᱼᱟ ᱮᱵᱚᱝ ᱡᱷᱚᱛᱚ ᱦᱚᱲ ᱜᱮ ᱠᱷᱟᱨᱟᱯ ᱢᱮᱫ ᱛᱮᱠᱚ ᱧᱮᱞ ᱢᱮᱭᱟ᱾ ᱦᱟᱸᱰᱮ ᱪᱟᱞᱟᱜ ᱢᱮ, ᱠᱳᱞᱠᱟᱛᱟ ᱨᱮ ᱪᱟᱞᱟᱜ ᱢᱮ, 7 ᱛᱟᱹᱨᱤᱠᱷ ᱨᱮ, 7 ᱛᱟᱹᱨᱤᱠᱷ ᱨᱚᱵᱤᱵᱟᱨ ᱦᱤᱞᱳᱜ ᱜᱟᱞᱢᱟᱨᱟᱣ ᱠᱚ ᱦᱚᱦᱚ ᱠᱟᱫᱟ, 7 ᱛᱟᱹᱨᱤᱠᱷ ᱨᱮ ᱪᱟᱞᱟᱜ ᱢᱮ᱾ ᱴᱮ ᱨᱮ ᱪᱟᱞᱟᱣ ᱠᱟᱛᱮ ᱞᱟᱹᱭ ᱢᱮ, ᱵᱟᱝ, ᱥᱟᱨᱱᱟ ᱫᱷᱚᱨᱚᱢ ᱨᱮ ᱥᱟᱞᱠᱷᱟᱱ ᱫᱚ ᱫᱟᱜ ᱛᱮ ᱦᱮᱡ ᱠᱟᱱᱛᱮ ᱚᱱᱟᱛᱮ ᱥᱟᱨᱱᱟ ᱫᱷᱚᱨᱚᱢ ᱦᱩᱭ ᱠᱟᱱᱟ᱾ ᱟᱡ ᱡᱮ ᱞᱟᱹᱭ ᱫᱟ, ᱤᱧ ᱫᱚ ᱫᱟᱜ ᱛᱤᱧ ᱦᱤᱡᱩᱜ ᱠᱟᱱᱟ, ᱚᱱᱟᱛᱮ ᱥᱟᱨᱱᱟ ᱫᱷᱚᱨᱚᱢ ᱠᱟᱱᱟ᱾ ᱡᱷᱟᱨᱱᱟᱜ ᱠᱟᱱᱟ, ᱚᱱᱟᱛᱮ ᱥᱟᱨᱱᱟᱭᱮᱱᱟ᱾ ᱩᱱᱤ ᱛᱚ ᱯᱷᱟᱹᱜᱩᱱ ᱵᱚᱸᱜᱟ 8 ᱛᱟᱹᱨᱤᱠᱷ ᱨᱮ ᱵᱚᱞᱚᱱ ᱠᱟᱱᱟᱭ ᱛᱚ᱾ ᱯᱷᱟᱹᱜᱩᱱ ᱵᱚᱸᱜᱟ 8 ᱛᱟᱹᱨᱤᱠᱷ ᱵᱚᱞᱚᱱ ᱠᱟᱱᱟ, ᱪᱤᱠᱟᱹᱱ ᱠᱟᱱᱟ, ᱚᱱᱟ ᱫᱚ ᱵᱟᱹᱧ ᱵᱟᱲᱟᱭᱟ᱾ ᱟᱢᱤᱧ ᱢᱮᱛᱟᱢ ᱠᱟᱱᱟ, ᱚᱸᱰᱮ ᱟᱞᱚᱢ ᱛᱟᱦᱮᱱᱟ᱾ ᱤᱧ ᱵᱟᱹᱧ ᱛᱟᱦᱮᱸ ᱞᱮᱱᱠᱷᱟᱱ ᱛᱚ 20-40ᱴᱤ ᱦᱚᱲ ᱦᱚᱸᱠᱚ 20 ᱴᱤ ᱫᱚ ᱪᱮᱫᱟᱜ? 100ᱴᱤ ᱦᱚᱲ ᱵᱩᱡᱷᱟᱹᱣ ᱠᱚᱢ ᱡᱮ ᱟᱵᱚᱣᱟᱜ ᱫᱚ ᱥᱟᱹᱨᱤ ᱫᱷᱚᱨᱚᱢ ᱠᱟᱱᱟ, 1000ᱴᱤ ᱦᱚᱲ ᱵᱩᱡᱷᱟᱹᱣ ᱠᱚᱢ ᱟᱵᱚᱣᱟᱜ ᱫᱚ ᱥᱟᱹᱨᱤ ᱫᱷᱚᱨᱚᱢ ᱠᱟᱱᱟ᱾ ᱥᱴᱩᱰᱤᱭᱳ ᱨᱮᱱᱟᱜ ᱡᱮᱴᱟ ᱚᱱᱟ ᱜᱷᱚᱴᱚᱱᱟ ᱫᱚ ᱴᱷᱤᱠ ᱢᱚᱛᱚ ᱵᱟᱹᱧ ᱵᱩᱡᱽ ᱫᱟᱲᱮᱭᱟᱫᱟ ᱛᱚ, ᱟᱫᱚ ᱚᱱᱟ ᱡᱚᱱᱱᱚ ᱜᱮ ᱛᱚ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱚᱱᱟ ᱫᱚ ᱵᱟᱹᱧ ᱵᱩᱡᱽ ᱫᱟᱲᱮᱭᱟᱫᱟ ᱛᱚ, ᱵᱟᱝ? ᱱᱚᱣᱟ ᱥᱟᱹᱨᱤ ᱫᱷᱚᱨᱚᱢ ᱵᱟᱲᱟᱭ ᱠᱚᱛᱮ ᱟᱢ ᱵᱟᱲᱟᱭ ᱢᱮ, ᱚᱠᱚᱭ ᱠᱚ ᱵᱟᱲᱟᱭᱟ ᱚᱸᱰᱮ ᱦᱤᱡᱩᱜ ᱢᱮ᱾ ᱟᱪᱪᱷᱟ, ᱱᱚᱣᱟ ᱫᱷᱟᱹᱨᱛᱤ ᱯᱩᱨᱤ ᱵᱮᱱᱟᱣ ᱠᱟᱱᱟ, ᱪᱮᱫ ᱞᱮᱠᱟᱢ ᱧᱮᱞ ᱮᱫᱟ? ᱫᱷᱟᱹᱨᱛᱤ ᱯᱩᱨᱤ ᱵᱮᱱᱟᱣ ᱠᱟᱱᱟ᱾ ᱱᱚᱣᱟ ᱫᱷᱟᱹᱨᱛᱤᱢ ᱧᱮᱞ ᱮᱫᱟ, ᱪᱮᱫ ᱞᱮᱠᱟᱢ ᱧᱮᱞ ᱮᱫᱟ? ᱫᱷᱟᱹᱨᱛᱤ ᱫᱚᱧ ᱧᱮᱞ ᱮᱫᱟ, ᱫᱷᱟᱹᱨᱛᱤ ᱠᱚᱫᱚ ᱡᱚᱛᱚ ᱜᱮ ᱡᱚᱛᱚ ᱴᱷᱤᱠ ᱴᱷᱟᱠ ᱜᱮᱭᱟ᱾ ᱪᱮᱫ ᱞᱮᱠᱟᱢ ᱧᱮᱞ ᱮᱫᱟ? ᱪᱮᱠᱟ, ᱠᱷᱩᱵ ᱮᱠᱴᱟ ᱵᱷᱟᱹᱜᱤ ᱵᱟᱝ, ᱠᱷᱩᱵ ᱮᱠᱴᱟ ᱠᱷᱟᱨᱟᱯ ᱵᱟᱝ᱾ ᱦᱮᱸ, ᱧᱮᱧᱟᱢ ᱫᱟᱢ ᱥᱮ ᱵᱟᱝ? ᱦᱮᱸ? ᱴᱷᱤᱠ ᱠᱚᱨᱮ ᱞᱟᱹᱭ ᱢᱮ᱾ ᱦᱮᱸ, ᱴᱷᱤᱠ ᱠᱚᱨᱮ ᱜᱤᱧ ᱢᱮᱛᱟᱢ ᱠᱟᱱᱟ᱾ ᱴᱷᱤᱠ ᱥᱟᱺᱦᱤᱡ ᱞᱟᱹᱭ ᱢᱮ᱾ ᱫᱷᱟᱹᱨᱛᱤ ᱫᱚ ᱪᱮᱫᱠᱟᱢ ᱧᱮᱞᱟ? ᱫᱷᱟᱹᱨᱛᱤ ᱫᱚ ᱫᱷᱟᱹᱨᱛᱤ ᱞᱮᱠᱟ ᱫᱚ ᱵᱟᱹᱱᱩᱜᱼᱟ ᱟᱫᱚ᱾ ᱥᱟᱹᱨᱤ ᱥᱟᱹᱨᱤᱢ ᱧᱮᱧᱟᱢ ᱮᱫᱟ ᱥᱮ ᱥᱟᱢᱱᱟ ᱥᱟᱢᱱᱟᱢ ᱧᱮᱧᱟᱢ ᱮᱫᱟ? ᱥᱟᱢᱱᱟ ᱥᱟᱢᱱᱤ ᱜᱤᱧ ᱧᱮᱧᱟᱢ ᱮᱫᱟ᱾ ᱟᱪᱪᱷᱟ, ᱠᱩᱞᱤᱧ ᱠᱟᱱᱟ ᱢᱟ, ᱥᱚᱛᱭ ᱠᱩᱞᱤ ᱢᱟ᱾ ᱥᱟᱢᱱᱟ ᱥᱟᱢᱱᱟᱢ ᱧᱮᱧᱟᱢ ᱮᱫᱟ ᱥᱮ ᱥᱟᱹᱨᱤ ᱥᱟᱹᱨᱤ? ᱧᱮᱞ ᱛᱟᱢ? ᱦᱮᱸ? ᱟᱢᱟᱜ ᱴᱮᱠᱱᱤᱠ ᱜᱮ ᱟᱞᱟᱫᱟ ᱛᱟᱢ᱾ ᱦᱮᱸ? ᱟᱢᱟᱜ ᱵᱨᱮᱱ ᱞᱟᱹᱭᱫᱟᱹᱧ, ᱥᱟᱹᱨᱤ ᱥᱟᱹᱨᱤᱢ ᱧᱮᱧᱟᱢ ᱮᱫᱟ ᱥᱮ ᱥᱟᱢᱱᱟ ᱥᱟᱢᱱᱟᱢ ᱧᱮᱧᱟᱢ ᱮᱫᱟ? ᱛᱟᱦᱞᱮ ᱟᱢᱟᱜ ᱴᱮᱠᱱᱤᱠ ᱵᱟᱹᱧ ᱵᱟᱲᱟᱭᱟ ᱤᱧ᱾ ᱞᱟᱹᱭᱫᱟᱹᱧ, ᱥᱟᱹᱨᱤ ᱥᱟᱹᱨᱤ ᱥᱮ ᱥᱟᱨᱱᱟ ᱥᱟᱨᱱᱟᱢ ᱧᱮᱧᱟᱢ ᱮᱫᱟ? ᱟᱢ ᱚᱠᱟ ᱥᱮᱫ ᱟᱢ ᱫᱚ? ᱚᱱᱟᱜᱮ ᱪᱤᱱᱛᱟᱹᱭᱮᱫᱟ, ᱚᱱᱟᱜᱤᱧ ᱯᱷᱳᱱᱟᱢ ᱠᱟᱱ ᱛᱟᱦᱮᱸᱫ᱾ ᱮᱠᱫᱚᱢ ᱵᱟᱹᱜᱤ ᱢᱮ, ᱞᱟᱹᱭ ᱢᱮ, ᱥᱟᱹᱨᱤ ᱥᱟᱹᱨᱤᱢ ᱧᱮᱧᱟᱢ ᱮᱫᱟ ᱥᱮ ᱥᱟᱨᱱᱟ ᱥᱟᱨᱱᱟ, ᱞᱟᱹᱭ ᱢᱮ᱾ ᱛᱚ ᱥᱟᱹᱨᱤ ᱜᱮ ᱛᱚ ᱩᱰᱩᱠᱚᱜ ᱠᱟᱱᱟ ᱢᱚᱪᱟ ᱠᱷᱚᱡ᱾ ᱛᱟᱦᱞᱮ ᱥᱟᱹᱨᱤ ᱜᱮ ᱩᱰᱩᱠ ᱮᱱᱟ, ᱛᱟᱦᱞᱮ ᱥᱟᱨᱱᱟ ᱯᱩᱨᱟᱹᱢ ᱵᱟᱫᱟ ᱥᱮ ᱵᱟᱝ, ᱞᱟᱹᱭ ᱢᱮ? ᱡᱟ ᱢᱩᱥᱠᱤᱞ᱾ ᱮᱵᱟᱨ ᱵᱟᱫᱟᱢ ᱥᱮ ᱵᱟᱝ ᱜᱮ ᱞᱟᱹᱭ ᱢᱮ᱾ ᱡᱟ ᱢᱩᱥᱠᱤᱞ, ᱮᱵᱟᱨ ᱱᱩᱠᱩ ᱦᱚᱲ ᱠᱚ ᱛᱚ ᱦᱮᱱᱟᱜ ᱠᱚᱣᱟ, ᱮᱵᱟᱨ ᱱᱩᱠᱩ ᱦᱚᱲ ᱠᱚ ᱟᱢ ᱡᱩᱫᱤ ᱥᱟᱨᱱᱟ ᱡᱩᱫᱤ ᱵᱟᱢ ᱵᱟᱛᱟ, ᱥᱟᱹᱨᱤ ᱠᱤᱱᱛᱩ ᱞᱟᱹᱭ ᱜᱮ ᱵᱟᱝ ᱜᱟᱱᱚᱜᱼᱟ᱾ ᱡᱩᱫᱤ ᱟᱸᱡᱚᱢ ᱦᱩᱭ ᱠᱟᱱᱟ ᱡᱮ ᱥᱟᱹᱨᱤ ᱡᱤᱱᱤᱥ, ᱫᱟᱞ ᱛᱮᱞᱮ ᱪᱷᱟᱛᱟ ᱢᱮᱭᱟ ᱠᱤᱱᱛᱩ ᱟᱢ᱾ ᱡᱮ ᱵᱮᱥ ᱴᱮᱱᱥᱚᱱ ᱤᱧ ᱞᱟᱹᱭᱟ᱾ ᱥᱟᱹᱨᱤ ᱫᱷᱚᱨᱚᱢ, ᱥᱟᱨᱱᱟ ᱫᱷᱚᱨᱚᱢ ᱠᱚᱨᱛᱮ ᱠᱚᱨᱛᱮ ᱚᱱᱟ ᱠᱳᱛᱷᱟᱭ ᱰᱷᱩᱠᱮ ᱜᱮᱞᱟᱢ? ᱤᱢᱤᱰᱤᱭᱮᱴ ᱵᱟᱫ ᱢᱮ, ᱤᱢᱤᱰᱤᱭᱮᱴ ᱵᱟᱫ ᱢᱮ᱾ ᱪᱤᱠᱟᱹᱛᱮᱢ ᱵᱟᱛᱟ, ᱪᱤᱠᱟᱹᱛᱮᱢ ᱵᱟᱛᱟ? ᱱᱩᱠᱩ ᱦᱚᱲ ᱤᱢᱤᱰᱤᱭᱮᱴ ᱛᱟᱲᱟᱛᱟᱲᱤ ᱵᱟᱫ ᱢᱮ, ᱵᱟᱠᱷᱟᱱ ᱠᱳᱱᱳ ᱥᱚᱢᱯᱚᱨᱠᱚ ᱵᱟᱝ ᱛᱟᱦᱮᱱᱟ᱾ ᱪᱤᱠᱟᱹᱛᱤᱧ ᱵᱟᱛᱟ, ᱚᱱᱟ ᱜᱮᱛᱚ ᱯᱞᱟᱱ ᱩᱫᱩᱜ ᱤᱧ ᱢᱮ ᱛᱟᱦᱞᱮ᱾ ᱟᱢᱟᱜ ᱡᱮᱨᱚᱠᱚᱢ ᱚᱠᱚᱭ ᱮᱢᱟᱜ ᱢᱮᱭᱟ, ᱛᱤᱱᱟᱹᱜ ᱴᱟᱠᱟ ᱛᱮ ᱮᱢ ᱟᱠᱟᱫ ᱢᱮᱭᱟ, ᱡᱮ ᱛᱤᱱᱟᱹᱜ ᱴᱟᱠᱟ ᱮᱢ ᱟᱠᱟᱫ ᱢᱮᱛᱮ ᱟᱢ ᱚᱱᱟ ᱥᱟᱨᱱᱟ ᱫᱷᱚᱨᱚᱢ ᱯᱨᱚᱪᱟᱨ ᱫᱟ? ᱞᱟᱠᱷ ᱴᱟᱠᱟ ᱥᱮ ᱥᱚᱝᱥᱟᱨ ᱪᱟᱞᱟᱣ ᱫᱟᱭ? 40,000 ᱴᱟᱠᱟ ᱮᱢ ᱠᱟᱫᱟᱭ᱾ ᱛᱤᱥ? ᱛᱤᱥ ᱵᱚᱞᱛᱮ ᱦᱩᱭᱱᱟ ᱠᱚᱴᱟ ᱫᱤᱱ, ᱟᱹᱰᱤ ᱫᱤᱱ ᱞᱟᱦᱟ ᱨᱮᱜᱮ ᱮᱢ ᱠᱟᱫᱟᱭ᱾ 40,000 ᱴᱟᱠᱟ ᱮᱢ ᱠᱟᱫᱟᱭ? ᱦᱮᱸ᱾ ᱚ, ᱚᱠᱚᱭ ᱮᱢ ᱠᱟᱫᱮᱭᱟ? ᱟᱞᱮ ᱮᱢᱱᱤ ᱠᱚᱢᱤᱴᱤ ᱠᱚ ᱡᱟᱦᱟᱸ ᱠᱚ ᱥᱟᱹᱨᱤ ᱟᱢ ᱴᱷᱮᱱ ᱛᱤᱱᱟᱹᱜ ᱴᱟᱠᱟ ᱦᱮᱱᱟᱜᱼᱟ ᱱᱤᱛᱚᱜ? ᱟᱢ ᱴᱷᱮᱱ ᱛᱤᱱᱟᱹᱜ ᱴᱟᱠᱟ ᱦᱮᱱᱟᱜᱼᱟ? ᱤᱧ ᱴᱷᱮᱱ ᱵᱮᱥᱤ ᱵᱟᱹᱱᱩᱜᱼᱟ, ᱮᱭ 15,000 ᱴᱟᱠᱟ ᱞᱟᱜᱟᱜᱼᱟ᱾ ᱦᱮᱸ? 15᱾ 15,000 ᱴᱟᱠᱟ, ᱤᱧ ᱫᱮᱱ 15,000 ᱴᱟᱠᱟ᱾ ᱪᱮᱫ? ᱤᱧ ᱫᱮᱱ ᱭᱟ᱾ ᱟᱢ ᱮᱢᱟᱢᱟ? ᱛᱚ ᱵᱟᱢ ᱤᱢᱟᱹᱧᱟ 15,000 ᱴᱟᱠᱟ, ᱤᱧ ᱦᱟᱛᱟᱣ ᱞᱟᱹᱜᱤᱫ, ᱤᱧ ᱦᱚᱸ ᱥᱟᱹᱨᱤ ᱫᱷᱚᱨᱚᱢᱤᱧ ᱯᱨᱚᱪᱟᱨᱟ ᱛᱚ᱾ ᱦᱮᱸ? ᱦᱮᱸ? ᱟᱞᱮ ᱠᱚᱴᱤ 40,000 ᱴᱟᱠᱟ ᱠᱚ ᱮᱢ ᱞᱮᱫᱟ ᱠᱚ, ᱚᱱᱟ 40,000 ᱴᱟᱠᱟ ᱢᱚᱫᱽᱫᱷᱮ ᱜᱮ ᱟᱞᱮ ᱜᱮᱞᱮ ᱤᱭᱟᱹ ᱠᱮᱫᱟ᱾ ᱴᱟᱠᱟ ᱞᱳᱵᱷ ᱛᱮ ᱫᱷᱚᱨᱚᱢᱮᱢ ᱯᱟᱞᱴᱟᱣ ᱫᱟ, ᱦᱮᱸ? ᱴᱟᱠᱟ ᱞᱳᱵᱷ ᱛᱮ ᱥᱟᱞᱟ ᱟᱵᱟᱨ ᱴᱟᱠᱟ ᱞᱳᱵᱷ ᱛᱮ ᱟᱵᱟᱨ ᱡᱩᱫᱤ ᱡᱟᱦᱟᱸᱭ ᱠᱷᱨᱤᱥᱴᱟᱱᱟᱜ ᱴᱟᱠᱟ ᱮᱢᱟ, ᱟᱵᱟᱨ ᱴᱟᱠᱟ ᱞᱳᱵᱷ ᱛᱮ ᱟᱵᱟᱨ ᱦᱟᱱᱮ ᱠᱷᱨᱤᱥᱴᱟᱱᱮᱢ ᱯᱨᱚᱪᱟᱨᱟ᱾ ᱵᱟ, ᱟᱨ ᱴᱟᱠᱟ ᱫᱤᱭᱮ ᱵᱮ ᱥᱟᱞᱟ ᱫᱷᱚᱨᱚᱢ ᱯᱮ ᱟᱹᱠᱷᱨᱤᱧ ᱫᱟ, ᱦᱮᱸᱭᱟ? ᱵᱟᱭ, ᱚᱱᱟ ᱠᱚ ᱥᱚᱵ ᱵᱮᱯᱟᱨ ᱵᱟᱝ ᱠᱟᱱᱟ᱾ ᱮᱢᱱᱤ ᱠᱚᱢᱤᱴᱤ ᱡᱚᱱᱱᱮ ᱚᱱᱟ 40 ᱴᱟᱠᱟ ᱠᱚ ᱯᱚᱴᱟᱣ ᱞᱮᱫᱟ, 40 ᱴᱟᱠᱟ ᱞᱮ ᱵᱷᱟᱜᱽ ᱠᱮᱫᱟ, ᱟᱫᱚ 40,000 ᱴᱟᱠᱟ ᱯᱮ ᱵᱷᱟᱜᱽ ᱠᱮᱫᱟ, 40,000 ᱴᱟᱠᱟ ᱛᱮ ᱥᱟᱞᱟ ᱟᱢᱨᱮᱱ ᱜᱤᱫᱽᱨᱟᱹ ᱛᱚᱢ ᱟᱹᱠᱷᱨᱤᱧᱮᱭᱟ ᱩᱱ ᱡᱚᱠᱷᱚᱡ᱾ ᱵᱟᱭᱟ, ᱵᱟᱹᱧ ᱟᱹᱠᱷᱨᱤᱧᱟ, ᱦᱮᱸ? ᱦᱮᱸ? ᱵᱟᱭᱟ᱾ ᱥᱟᱞᱠᱷᱟᱱ ᱡᱟᱹᱴᱤ ᱨᱮ ᱵᱟᱫᱟᱢ ᱥᱮ ᱵᱟᱝ ᱞᱟᱹᱭ ᱢᱮ ᱟᱜᱮ᱾ ᱡᱟ ᱢᱩᱥᱠᱤᱞ, ᱪᱤᱠᱟᱹᱛᱤᱧ ᱵᱟᱫᱟ ᱞᱟᱹᱭ ᱢᱮᱥᱮ? ᱟᱫᱚ ᱱᱩᱠᱩ ᱦᱚᱲ ᱪᱮᱫᱟᱜ ᱵᱟᱢ ᱵᱟᱫᱟ? ᱪᱤᱠᱟᱹᱛᱮ ᱵᱩᱡᱷᱟᱹᱣ ᱠᱟᱛᱮ ᱩᱱᱠᱩ ᱞᱟᱹᱭ, ᱫᱟᱞ ᱛᱮᱞᱮ ᱜᱚᱡ ᱢᱮᱭᱟ, ᱫᱟᱞ ᱛᱮ, ᱫᱟᱞ ᱛᱮ᱾ ᱢᱟᱱᱮ ᱟᱢ ᱡᱮ ᱥᱟᱹᱨᱤ ᱠᱟᱛᱷᱟᱢ ᱞᱟᱹᱭ ᱞᱮᱠᱷᱟᱱ ᱫᱚᱞᱮ ᱯᱤᱴᱟᱹᱣ ᱢᱮᱭᱟ᱾ ᱛᱚ ᱮᱜᱮᱨ ᱫᱟᱞ ᱛᱟᱯᱟᱢ ᱟᱵᱟᱨ ᱪᱮᱫ ᱦᱩᱭᱩᱜᱼᱟ? ᱟᱵᱟᱨ ᱟᱜᱮ ᱵᱩᱡᱷᱟᱹᱣ ᱠᱟᱛᱮ ᱩᱱᱠᱩ ᱦᱩᱭᱩᱜᱼᱟ ᱛᱚ, ᱟᱵᱟᱨ ᱪᱮᱫ? ᱮᱠᱫᱚᱢ ᱤᱢᱤᱰᱤᱭᱮᱴ ᱵᱟᱛᱟᱢ ᱥᱮ ᱵᱟᱝ, ᱵᱟᱛᱟᱢ ᱥᱮ ᱵᱟᱝ ᱞᱟᱹᱭ ᱢᱮ᱾ ᱵᱟᱫ ᱫᱚ ᱵᱟᱹᱧ ᱢᱮᱱ ᱫᱟᱲᱮᱭᱟᱢ ᱠᱟᱱᱟ, ᱜᱟᱯᱟ ᱤᱧ ᱯᱷᱳᱱ ᱠᱟᱛᱮ ᱤᱧ ᱢᱮᱛᱟᱢ ᱠᱟᱱᱟ, ᱪᱤᱠᱟᱹᱛᱮ᱾ ᱤᱧ ᱜᱟᱯᱟ ᱨᱮᱱᱟᱜ ᱫᱚᱨᱠᱟᱨ ᱵᱟᱝ ᱠᱟᱱᱟ, ᱤᱧ ᱜᱟᱯᱟ ᱠᱷᱚᱱᱟᱜ ᱫᱚ ᱯᱷᱳᱱ ᱵᱟᱹᱧ ᱥᱟᱵᱟ ᱛᱟᱢᱟ᱾ ᱪᱮᱫᱟᱜ? ᱪᱮᱫᱟᱜ ᱤᱧ ᱥᱟᱵᱟ ᱞᱟᱹᱭ ᱢᱮ? ᱤᱧ ᱫᱚ ᱢᱤᱱᱟᱹᱧᱟ ᱥᱟᱹᱨᱤ ᱫᱷᱚᱨᱚᱢ, ᱟᱨ ᱟᱢ ᱫᱚ ᱦᱩᱭᱱᱟ ᱥᱟᱨᱱᱟ ᱫᱷᱚᱨᱚᱢ, ᱟᱢ ᱫᱚ ᱦᱟᱱᱮ ᱟᱭᱳᱣᱟᱜ ᱫᱷᱚᱨᱚᱢ, ᱢᱟᱱᱮ ᱟᱭᱳᱣᱟᱜ ᱫᱷᱚᱨᱚᱢ ᱛᱮᱢ ᱪᱟᱜᱼᱟ, ᱟᱢ ᱫᱚ ᱚᱱᱮ ᱠᱩᱲᱤ ᱜᱤᱫᱽᱨᱟᱹ ᱢᱟᱱᱮ ᱧᱩᱛᱩᱢ ᱚᱱᱟ ᱥᱟᱨᱱᱟ, ᱦᱤᱡᱩᱜ ᱢᱮᱱᱟ ᱵᱤᱧ ᱱᱟᱭ ᱥᱟᱲ ᱠᱟᱱᱟᱭ, ᱚᱱᱟ ᱫᱚ ᱪᱤᱠᱟᱹᱛᱮ ᱤᱧ ᱚᱱᱟ ᱫᱷᱚᱨᱚᱢ ᱤᱧ ᱪᱟᱜᱼᱟ ᱞᱟᱹᱭ ᱢᱮ? ᱥᱟᱞᱠᱷᱟᱱ ᱨᱮ ᱮᱢᱱᱤ ᱜᱮ ᱦᱚᱲ ᱠᱚ ᱥᱟᱞᱠᱷᱟᱱ ᱢᱟᱞᱠᱷᱟᱱ ᱫᱚ ᱵᱟᱹᱧ ᱵᱟᱲᱟᱭᱟ, ᱤᱧ ᱫᱚ ᱥᱟᱞᱠᱷᱟᱱ ᱵᱟᱹᱧ ᱵᱟᱲᱟᱭᱟ᱾ ᱟᱢ ᱭᱳ ᱥᱟᱹᱨᱤ ᱥᱟᱹᱨᱤ ᱡᱟᱱᱟᱢ ᱠᱟᱜ ᱢᱮᱭᱟ, ᱚᱱᱟ ᱫᱚ ᱟᱢ ᱭᱳᱣᱟᱜ ᱠᱟᱛᱷᱟ ᱛᱮᱜᱤᱧ ᱞᱟᱹᱭᱟ᱾ ᱤᱧ ᱫᱚ ᱟᱢ ᱵᱟᱵᱟ, ᱟᱢ ᱭᱳ ᱥᱟᱹᱨᱤ ᱥᱟᱹᱨᱤ ᱠᱤᱱ ᱦᱟᱨᱟ ᱵᱩᱨᱩ ᱟᱠᱟᱫ ᱢᱮᱭᱟ, ᱫᱷᱟᱹᱨᱛᱤ ᱥᱟᱹᱨᱤ ᱥᱟᱹᱨᱤ ᱜᱮ ᱥᱤᱨᱡᱚᱱ ᱟᱠᱟᱱᱟ, ᱟᱨ ᱥᱟᱨᱱᱟ ᱥᱟᱨᱱᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱨ ᱴᱟᱠᱟ ᱫᱤᱭᱮ ᱫᱚ ᱫᱷᱚᱨᱚᱢ ᱫᱚ ᱠᱤᱨᱤᱧ ᱟᱹᱠᱷᱨᱤᱧ ᱫᱚ ᱵᱟᱝ ᱜᱟᱱᱚᱜᱼᱟ᱾ ᱳᱦ, ᱤᱧ ᱪᱮᱫ ᱞᱟᱹᱭ ᱫᱤᱧ? ᱴᱟᱠᱟ ᱫᱤᱭᱮ ᱯᱩᱨᱟᱹ, ᱚᱱᱮ ᱴᱟᱠᱟ ᱫᱤᱭᱮ ᱯᱩᱨᱟᱹ ᱫᱷᱚᱨᱚᱢ ᱯᱮ ᱟᱯᱮ ᱫᱚᱯᱮ ᱥᱤᱵᱚᱲ ᱠᱮᱫᱟ ᱭᱟ᱾ ᱟᱯᱮ ᱢᱤᱫᱴᱟᱝ ᱠᱩᱞᱟᱝᱜᱟᱨ ᱠᱟᱱᱟ ᱯᱮ, ᱟᱯᱮ ᱢᱤᱫᱴᱟᱝ ᱱᱚᱣᱟ ᱤᱭᱟᱹ ᱨᱮᱱ ᱥᱟᱱᱛᱟᱲ ᱥᱚᱢᱟᱡᱽ ᱨᱮᱱ ᱠᱩᱞᱟᱝᱜᱟᱨ ᱠᱟᱱᱟ ᱯᱮ᱾ ᱳᱦ, ᱤᱧ ᱪᱮᱫ ᱞᱟᱹᱭ ᱫᱤᱧ, ᱵᱩᱡᱽ ᱛᱤᱧ ᱢᱮ ᱠᱟᱛᱷᱟ᱾ ᱮᱵᱟᱨ ᱥᱟᱹᱨᱤ ᱫᱷᱚᱨᱚᱢ, ᱥᱟᱨᱱᱟ ᱫᱷᱚᱨᱚᱢ ᱫᱤᱭᱮ ᱟᱫᱚ ᱪᱮᱫ, ᱚᱱᱟ ᱥᱟᱹᱨᱤ ᱫᱷᱚᱨᱚᱢᱮ ᱩᱰᱩᱠ ᱠᱮᱫᱟᱭ, ᱥᱟᱨᱱᱟ ᱫᱷᱚᱨᱚᱢ ᱞᱟᱹᱭ ᱫᱟ ᱡᱮ ᱥᱟᱹᱨᱤ ᱫᱷᱚᱨᱚᱢ ᱨᱮ ᱠᱟᱹᱢᱤ ᱵᱟᱝ ᱦᱩᱭᱩᱜ ᱠᱟᱱᱟ, ᱥᱟᱨᱱᱟ ᱫᱷᱚᱨᱚᱢ ᱞᱮ ᱠᱚᱨᱟᱣ ᱮᱫᱟ᱾ ᱥᱟᱹᱨᱤ ᱫᱷᱚᱨᱚᱢ ᱫᱚ ᱫᱷᱟᱹᱨᱛᱤ ᱯᱩᱨᱤ ᱫᱚ ᱢᱟᱱᱮ ᱥᱟᱨᱱᱟ, ᱫᱷᱟᱹᱨᱛᱤ ᱯᱩᱨᱤ ᱫᱚ ᱥᱟᱹᱨᱤ ᱜᱮ ᱵᱟᱝ, ᱫᱷᱟᱹᱨᱛᱤ ᱯᱩᱨᱤ ᱫᱚ ᱵᱟᱝ ᱤᱭᱟᱹ ᱠᱟᱱᱟ, ᱥᱤᱨᱡᱚᱱ ᱠᱟᱱᱟ, ᱥᱟᱨᱱᱟ ᱜᱮ ᱱᱚᱣᱟ ᱫᱷᱟᱹᱨᱛᱤ ᱯᱩᱨᱤ ᱥᱤᱨᱡᱚᱱ ᱠᱟᱱᱟ᱾ ᱮᱱᱟ, ᱮᱱᱟ, ᱦᱤᱡᱩᱜ ᱢᱮ ᱱᱟ, ᱱᱚᱜᱼᱚᱭ ᱵᱤᱧ ᱱᱟᱭ ᱥᱟᱲ ᱟᱠᱟᱫᱟᱭ᱾ ᱪᱷᱤ, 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 ᱪᱷᱤ᱾ ᱟᱪᱪᱷᱟ, ᱵᱮ ᱛᱮᱭᱟᱝ᱾ ᱦᱮᱸ᱾ ᱚᱱᱟ ᱜᱮᱞᱟᱝ ᱞᱟᱹᱲᱦᱟᱹᱭᱟ ᱛᱚ, ᱯᱚᱥᱪᱤᱢ ᱵᱟᱫ ᱨᱮ ᱧᱮᱞᱚᱜᱼᱟ, ᱪᱮᱫ ᱜᱮᱞᱟᱝ ᱞᱟᱹᱲᱦᱟᱹᱭᱟ, ᱚᱱᱟ ᱜᱮᱛᱚ᱾ ᱮᱵᱟᱨ ᱥᱟᱹᱨᱤ ᱫᱷᱚᱨᱚᱢ ᱥᱟᱨᱱᱟ ᱫᱷᱚᱨᱚᱢ, ᱟᱸᱡᱚᱢ ᱢᱮ, ᱮᱵᱟᱨ ᱤᱧᱟᱹᱜ ᱛᱤᱨᱮ ᱡᱮ ᱠᱚᱴᱤ ᱦᱚᱲ ᱢᱮᱱᱟᱜ ᱠᱚᱣᱟ, ᱞᱟᱹᱭ ᱫᱟᱠᱚ, ᱮᱢᱚᱱ ᱢᱤᱫᱴᱟᱝ, ᱢᱟᱱᱮ, ᱤᱭᱟᱹ ᱦᱩᱭ ᱠᱟᱱᱟ, ᱥᱟᱱᱛᱟᱲ ᱥᱟᱱᱛᱟᱲ ᱠᱚ ᱛᱟᱯᱟᱢ ᱜᱩᱡᱩᱜᱼᱟ᱾ ᱥᱮ ᱛᱚᱠᱚ ᱛᱟᱯᱟᱢ ᱜᱮᱭᱟ, ᱤᱧ ᱵᱟᱲᱟᱭᱟ 40,000 ᱴᱟᱠᱟ ᱠᱚ ᱮᱢᱟᱜ ᱢᱮᱭᱟ, ᱥᱟᱨᱱᱟ ᱫᱷᱚᱨᱚᱢ ᱯᱨᱚᱪᱟᱨᱮᱢ ᱞᱟᱜᱟᱣ ᱮᱱᱟ᱾ ᱳ, ᱩᱱᱠᱩ ᱠᱚᱢᱤᱴᱤ ᱟᱨᱚ ᱠᱟᱹᱴᱤᱡ ᱴᱟᱠᱟ ᱠᱚ ᱮᱢᱟᱢᱟ, ᱥᱟᱞᱟ ᱟᱢᱨᱮᱱ ᱜᱤᱫᱽᱨᱟᱹ, ᱟᱢᱨᱮᱱ ᱵᱟᱹᱦᱩ ᱜᱤᱫᱽᱨᱟᱹ ᱡᱷᱚᱛᱚᱢ ᱟᱹᱠᱷᱨᱤᱧ ᱠᱚᱣᱟ ᱩᱱ ᱡᱚᱠᱷᱚᱡ᱾ ᱵᱟᱭᱟ ᱛᱮᱭᱟᱝ, ᱱᱚᱣᱟ ᱠᱚ ᱥᱚᱵ᱾ ᱮᱠᱫᱚᱢ ᱱᱚᱣᱟ ᱜᱮ ᱦᱩᱭᱩᱜᱼᱟ᱾ ᱵᱟᱝ ᱦᱩᱭᱩᱜᱼᱟ, ᱠᱳᱱᱳ ᱫᱤᱱ ᱵᱟᱝ ᱦᱩᱭᱩᱜᱼᱟ᱾ ᱮᱠᱫᱚᱢ ᱦᱩᱭᱩᱜᱼᱟ, ᱢᱟᱱᱮ ᱟᱢ ᱴᱟᱠᱟ ᱫᱤᱭᱮ ᱡᱚᱠᱷᱚᱱ ᱥᱟᱹᱨᱤ ᱞᱟᱹᱭ ᱠᱟᱛᱮ ᱥᱟᱨᱱᱟᱢ ᱯᱨᱚᱪᱟᱨ ᱫᱟ᱾ ᱯᱨᱚᱪᱟᱨ ᱫᱚ ᱵᱟᱞᱮ ᱯᱨᱚᱪᱟᱨ, ᱯᱨᱚᱪᱟᱨ ᱵᱚᱞᱛᱮ ᱯᱨᱚᱪᱟᱨ ᱞᱮ ᱩᱰᱩᱠ ᱞᱮᱱᱟ ᱢᱟᱹᱭᱤᱠ ᱛᱮ, ᱢᱤᱫ ᱫᱤᱱ ᱤᱭᱟᱹ ᱜᱚᱴᱟ ᱮᱞᱟᱠᱟ ᱞᱮ ᱤᱧ ᱞᱟᱹᱭ ᱫᱟ ᱯᱨᱚᱪᱟᱨ, ᱤᱧ ᱱᱚᱰᱮ ᱜᱟᱹᱰᱤᱧ ᱵᱷᱟᱲᱟᱭᱮᱫᱟ, ᱯᱨᱚᱪᱟᱨᱟᱢ ᱛᱚ ᱟᱢ? ᱦᱮᱸ, ᱤᱧ ᱯᱨᱚᱪᱟᱨᱟᱹᱧ᱾ ᱥᱟᱹᱨᱤ ᱫᱷᱚᱨᱚᱢ ᱯᱨᱚᱪᱟᱨᱟᱢ ᱛᱚ? ᱦᱮᱸ, ᱤᱧ ᱯᱨᱚᱪᱟᱨᱟ, ᱠᱤᱱᱛᱩ ᱟᱢ ᱦᱤᱡᱩᱜ ᱢᱮ, ᱦᱤᱡᱩᱜ ᱢᱮ, ᱜᱟᱯᱟ ᱜᱮ ᱯᱨᱚᱪᱟᱨ ᱢᱮ, ᱥᱟᱹᱨᱤ ᱫᱷᱚᱨᱚᱢ ᱯᱨᱚᱪᱟᱨ ᱢᱮ, ᱦᱤᱡᱩᱜ ᱢᱮ ᱟᱢ᱾ ᱟᱪᱪᱷᱟ ᱢᱮ, ᱟᱜᱮ ᱵᱷᱟᱜᱮ ᱴᱷᱤᱠ ᱤᱭᱟᱹ ᱞᱮᱱ ᱜᱮ᱾ ᱩᱱᱠᱩ ᱠᱚ ᱡᱩᱫᱤ ᱠᱚ ᱞᱟᱹᱭ ᱠᱮᱫ ᱡᱮ ᱟᱢ ᱫᱚ ᱢᱤᱫᱴᱮᱱ ᱦᱟᱱᱛᱮᱜ ᱠᱟᱱᱟᱢ, ᱱᱚᱛᱮᱜ ᱠᱟᱱᱟᱢ, ᱪᱮᱫ ᱠᱚ ᱦᱟᱱᱛᱮ ᱠᱟᱱᱟ, ᱤᱧ ᱵᱩᱡᱽ ᱠᱟᱫᱟ ᱡᱮ ᱱᱚᱣᱟ ᱥᱟᱹᱨᱤ ᱫᱷᱚᱨᱚᱢ ᱜᱮ ᱴᱷᱤᱠ ᱜᱮᱭᱟ, ᱥᱟᱨᱱᱟ ᱫᱷᱚᱨᱚᱢ ᱫᱚ ᱥᱟᱞᱟ ᱫᱟᱜ ᱨᱮᱱᱟᱜ ᱫᱷᱚᱨᱚᱢ᱾ ᱟᱞᱮ ᱦᱟᱱᱮ ᱥᱟᱨᱠᱷᱟᱱ ᱞᱮ ᱫᱟᱜ ᱛᱤᱧ ᱦᱮᱡ ᱮᱱᱟ, ᱚᱱᱟᱛᱮ ᱫᱷᱚᱨᱚᱢ ᱵᱮᱱᱟᱣ ᱮᱱᱟ᱾ ᱦᱳᱭ, ᱚᱱᱟ ᱛᱚ ᱞᱟᱹᱭ ᱫᱟᱭ ᱛᱚ, ᱤᱧ ᱫᱟᱜ ᱛᱤᱧ ᱦᱤᱡᱩᱜᱼᱟ, ᱫᱷᱚᱨᱚᱢ ᱛᱤᱧ ᱪᱟᱞᱟᱜᱼᱟ᱾ ᱫᱷᱩᱥ᱾ ᱪᱮᱫ ᱦᱩᱭ? ᱫᱟᱜ ᱛᱮ ᱦᱮᱡ ᱮᱱᱟᱭ, ᱫᱷᱚᱨᱚᱢ ᱛᱮ ᱪᱟᱜ ᱟᱭ᱾ ᱛᱚᱵᱮ ᱫᱷᱚᱨᱚᱢ ᱵᱟᱪᱟᱭᱟ, ᱵᱟᱢ ᱵᱩᱡᱽ ᱧᱟᱢ ᱫᱟ ᱪᱮᱫᱟᱜ? ᱟᱢ ᱚᱱᱟ ᱵᱨᱮᱱ ᱫᱚ ᱟᱢᱟᱜ ᱟᱢ ᱵᱟᱝ ᱠᱷᱮᱞ ᱫᱟ ᱟᱫᱚ᱾ ᱚᱱᱟ ᱛᱮ ᱫᱟᱜ ᱛᱮ ᱦᱤᱡᱩᱜᱼᱟ, ᱫᱷᱚᱨᱚᱢ ᱛᱮ ᱪᱟᱞᱟᱜᱼᱟ᱾ ᱛᱚ ᱵᱟᱢ ᱵᱩᱡᱮᱫ ᱛᱮ ᱩᱱᱤᱭᱟᱜ ᱠᱟᱛᱷᱟ ᱫᱚ? ᱦᱟᱞᱠᱟ ᱢᱚᱛᱚ ᱮᱢᱯᱤ ᱛᱟᱦᱮᱸ ᱠᱟᱱᱟ ᱢᱤᱫ ᱥᱮᱨᱢᱟ, ᱩᱱᱤᱭᱟᱜ ᱢᱤᱴᱤᱝ ᱫᱚ ᱵᱟᱝ, ᱤᱧ ᱪᱟᱞᱟᱣ ᱮᱱᱟ ᱮᱢᱯᱤ ᱦᱮᱡ ᱠᱟᱛᱮ, ᱮᱢᱯᱤ ᱛᱟᱦᱮᱸ ᱠᱟᱛᱮ ᱛᱚ ᱮᱠᱫᱚᱢ ᱪᱚᱞᱚ, ᱢᱟᱱᱮ ᱮᱢᱯᱤ ᱦᱩᱭᱮᱱ ᱟᱨ ᱴᱮᱢᱯᱤ ᱦᱩᱭᱮᱱ ᱟᱨ ᱮᱥᱯᱤ ᱦᱩᱭᱮᱱ, ᱰᱤᱮᱥᱯᱤ ᱦᱩᱭᱮᱱ, ᱥᱟᱹᱨᱤ ᱫᱚ ᱥᱟᱹᱨᱤ ᱜᱮᱭᱟ, ᱴᱷᱤᱠ ᱜᱮᱭᱟ? ᱥᱮ ᱛᱚ ᱥᱟᱹᱨᱤ ᱫᱚ ᱥᱟᱹᱨᱤ ᱜᱮᱭᱟ, ᱥᱟᱞᱠᱷᱟᱱ ᱮᱢᱯᱤ ᱛᱟᱦᱮᱸ ᱠᱟᱱᱟᱭ? ᱵᱟᱭ ᱛᱟᱦᱮᱸ ᱠᱟᱱᱟ ᱢᱤᱫ ᱥᱚᱢᱚᱭ᱾ ᱠᱚᱠᱷᱚᱱᱳ ᱵᱟᱭ ᱛᱟᱦᱮᱸ ᱠᱟᱱᱟᱭ᱾ ᱵᱟᱭ ᱛᱟᱦᱮᱸ ᱠᱟᱱᱟ᱾ ᱥᱟᱞᱠᱷᱟᱱ ᱢᱩᱨᱢᱩ ᱢᱤᱴᱤᱝ ᱪᱟᱞᱟᱣ ᱦᱩᱭ ᱠᱟᱱᱟ, ᱤᱭᱟᱹ ᱨᱮ, ᱴᱟᱴᱟ ᱡᱟᱢᱥᱮᱫᱽᱯᱩᱨ ᱨᱮ, ᱴᱷᱤᱠ ᱥᱟᱺᱦᱤᱡ ᱞᱟᱹᱭ ᱢᱮ, ᱴᱷᱤᱠ ᱥᱟᱺᱦᱤᱡ ᱞᱟᱹᱭ ᱢᱮ᱾ ᱴᱷᱤᱠ ᱥᱟᱺᱦᱤᱡ ᱤᱧ ᱢᱮᱛᱟᱢ ᱠᱟᱱᱟ᱾ ᱦᱮᱴ, ᱮᱲᱮ ᱠᱟᱛᱷᱟᱢ ᱞᱟᱹᱭ ᱫᱟ᱾ ᱮᱲᱮ ᱠᱟᱛᱷᱟᱭ ᱞᱟᱹᱭ ᱫᱟ᱾ ᱛᱟᱦᱞᱮ ᱟᱡ ᱪᱤᱠᱟᱹᱛᱮ ᱮᱲᱮ ᱠᱟᱛᱷᱟᱢ ᱞᱟᱹᱭ ᱫᱟ, ᱮᱲᱮ ᱠᱟᱛᱷᱟ᱾ ᱪᱮᱫᱟᱜ ᱮᱲᱮ ᱠᱟᱛᱷᱟ? ᱥᱤᱵᱩ ᱥᱚᱨᱮᱱ ᱜᱤᱫᱽᱨᱟᱹᱣᱟᱜ ᱩᱱᱤ ᱵᱟᱭ ᱛᱟᱦᱮᱸ ᱠᱟᱱᱟ? ᱟᱢ ᱮᱲᱮ ᱠᱟᱛᱷᱟᱢ ᱞᱟᱹᱭ ᱫᱟ ᱥᱮ ᱥᱟᱹᱨᱤ ᱠᱟᱛᱷᱟᱢ ᱞᱟᱹᱭ ᱫᱟ, ᱞᱟᱹᱭ ᱢᱮ ᱛᱚ? ᱦᱮᱸ? ᱮᱲᱮ ᱠᱟᱛᱷᱟᱢ ᱞᱟᱹᱭ ᱫᱟ ᱥᱮ ᱥᱟᱹᱨᱤ ᱠᱟᱛᱷᱟᱢ ᱞᱟᱹᱭ ᱫᱟ, ᱞᱟᱹᱭ ᱢᱮ ᱛᱚ? ᱪᱤᱠᱟᱹᱛᱮ ᱟᱡ ᱩᱱᱤ ᱚᱱᱟ ᱠᱟᱛᱷᱟᱭ ᱞᱟᱹᱭ ᱫᱟᱲᱮᱭᱟᱜ ᱠᱟᱱᱟ? ᱛᱟᱦᱞᱮ ᱪᱤᱠᱟᱹᱛᱮ ᱦᱤᱡᱩᱜ ᱠᱟᱱᱟ? ᱛᱟᱦᱞᱮ ᱱᱚᱣᱟ ᱟᱵᱚ ᱵᱚᱨᱫᱷᱚᱢᱟᱱ ᱮᱞᱟᱠᱟ ᱨᱮ ᱟᱢ ᱮᱲᱮ ᱠᱟᱛᱷᱟᱢ ᱞᱟᱹᱭ ᱫᱟ ᱥᱮ ᱥᱟᱹᱨᱤ ᱠᱟᱛᱷᱟᱢ ᱞᱟᱹᱭ ᱫᱟ? ᱤᱧ ᱚᱱᱟ ᱠᱩᱞᱤᱭᱮᱫ ᱢᱮᱭᱟ᱾ ᱥᱟᱹᱨᱤ ᱫᱷᱚᱨᱚᱢ᱾ ᱦᱤᱡᱩᱜ ᱠᱟᱱᱟ ᱥᱟᱹᱨᱤ ᱫᱷᱚᱨᱚᱢ᱾ ᱟᱫᱚ ᱵᱤᱥᱟᱞ ᱠᱟᱭᱫᱟ ᱠᱟᱱᱟ ᱮᱠᱫᱚᱢ᱾ ᱥᱟᱹᱨᱤ ᱠᱟᱛᱷᱟ, ᱛᱚ ᱥᱟᱹᱨᱤ ᱫᱷᱚᱨᱚᱢ ᱦᱤᱡᱩᱜ ᱠᱟᱱᱟ᱾ ᱛᱟᱭ ᱛᱚ? ᱭᱟ? ᱦᱮᱞᱳ᱾ ᱦᱮᱞᱳ᱾ ᱞᱟᱹᱭᱫᱟᱹᱧ, ᱟᱢ ᱡᱟᱢ ᱠᱚᱨᱟᱣ ᱠᱟᱫᱟ, ᱠᱚᱨᱟᱣ ᱠᱟᱫᱟᱢ, ᱵᱟᱹᱜᱤ ᱠᱟᱜ ᱢᱮ, ᱴᱷᱤᱠ ᱜᱮᱭᱟ? ᱵᱟᱹᱜᱤ ᱵᱚᱞᱛᱮ ᱪᱤᱠᱟᱹᱛᱮᱢ ᱵᱟᱹᱜᱤᱭᱟ ᱞᱟᱹᱭ ᱢᱮ ᱥᱮ? ᱩᱱᱟᱹᱜ ᱜᱟᱱ ᱦᱚᱲ ᱤᱧᱟᱹᱜ ᱯᱚᱨᱮ ᱠᱚ ᱪᱟᱞᱟᱜ ᱠᱟᱱ ᱛᱟᱦᱮᱸᱫ, ᱮᱠᱵᱟᱨᱮ ᱩᱱᱠᱩ ᱪᱮᱫ ᱦᱚᱸ ᱵᱟᱠᱚ ᱪᱟᱞᱟᱜ ᱠᱟᱱᱟ᱾ ᱪᱤᱞᱤ ᱠᱚ ᱪᱟᱞᱟᱜ ᱠᱟᱱᱟ ᱭᱟ? ᱟᱹᱰᱤ ᱜᱟᱱ ᱠᱚ ᱪᱟᱞᱟᱣ ᱮᱱᱟ ᱠᱚ᱾ ᱚᱠᱚᱭ ᱵᱟᱝ ᱠᱚ ᱪᱟᱞᱟᱣ ᱠᱟᱱᱟ? ᱵᱟᱝ, ᱵᱟᱠᱚ ᱪᱟᱞᱟᱣ ᱠᱟᱱᱟ᱾ ᱟᱢ ᱫᱚ ᱦᱤᱛᱚᱜ ᱜᱮᱛᱚᱢ ᱞᱟᱹᱭ ᱠᱮᱫᱟ᱾ ᱟᱢ ᱫᱚ ᱦᱤᱛᱚᱜ ᱜᱮᱢ ᱞᱟᱹᱭ ᱠᱮᱫᱟ ᱭᱟ, ᱡᱮ ᱤᱨᱤ, ᱥᱟᱹᱨᱤ ᱫᱷᱚᱨᱚᱢ ᱦᱤᱡᱩᱜ ᱠᱟᱱ ᱛᱟᱭᱟ᱾ ᱤᱧ ᱵᱟᱭ, ᱚᱱᱟ ᱜᱮᱛᱚᱧ ᱪᱤᱱᱛᱟᱹᱭᱮᱫᱟ, ᱚᱱᱟ ᱵᱚᱦᱚᱜ ᱵᱟᱝ, ᱟᱢᱟᱜ ᱢᱟ ᱥᱚᱛᱛᱤ ᱠᱚᱨᱮ ᱮᱢᱚᱱᱮᱢ ᱠᱷᱮᱞᱮᱫ ᱛᱤᱧᱟ, ᱵᱚᱦᱚᱜ ᱵᱟᱝ, ᱦᱟᱱᱛᱮ ᱠᱟᱱᱟ ᱱᱚᱛᱮ ᱠᱟᱱᱟ, ᱵᱚᱦᱚᱜ ᱵᱟᱝ, ᱟᱫᱚ ᱦᱟᱱᱛᱮ ᱱᱟᱛᱮ ᱠᱷᱮᱞ ᱦᱚᱪᱚᱭ ᱠᱟᱱᱟᱢ᱾ ᱤᱢᱤᱰᱤᱭᱮᱴ ᱟᱢ ᱯᱟᱞᱴᱟᱣ ᱢᱮ, ᱤᱢᱤᱰᱤᱭᱮᱴ ᱯᱟᱞᱴᱟᱣ ᱢᱮ, ᱴᱷᱤᱠ ᱜᱮᱭᱟ? ᱜᱟᱯᱟ ᱠᱷᱚᱱ ᱥᱟᱹᱨᱤ ᱫᱷᱚᱨᱚᱢ ᱯᱨᱚᱪᱟᱨ ᱢᱮ᱾ ᱟᱸᱡᱚᱢ ᱢᱮ, ᱮ ᱛᱮᱭᱟᱝ, ᱯᱨᱚᱪᱟᱨ ᱢᱮ, ᱤᱧᱤᱧ ᱞᱟᱹᱭ ᱫᱟᱲᱮᱭᱟᱜᱼᱟ ᱡᱮ ᱥᱚᱛᱛᱤ ᱠᱚᱨᱮ ᱱᱩᱭ ᱥᱟᱹᱨᱤ ᱫᱷᱚᱨᱚᱢᱮ ᱯᱨᱚᱪᱟᱨ ᱫᱟᱭ, ᱥᱟᱨᱱᱟ ᱫᱷᱚᱨᱚᱢ ᱵᱟᱭ ᱪᱟᱱᱥ ᱮ ᱪᱟᱞᱟᱣ ᱜᱚᱫ ᱞᱮᱱᱟᱭ, ᱵᱷᱩᱞ ᱠᱚ ᱵᱩᱡᱷᱟᱹᱣ ᱞᱮᱫᱮᱭᱟ, ᱮᱵᱚᱝ ᱥᱟᱹᱨᱤ ᱫᱷᱚᱨᱚᱢᱮ ᱯᱨᱚᱪᱟᱨ ᱫᱟᱭ, ᱜᱟᱯᱟ ᱠᱷᱚᱱ ᱯᱨᱚᱪᱟᱨ ᱢᱮ, ᱴᱷᱤᱠ ᱜᱮᱭᱟ? ᱥᱟᱹᱨᱤ ᱫᱷᱚᱨᱚᱢ᱾ ᱥᱟᱹᱨᱤ ᱫᱷᱚᱨᱚᱢ᱾ ᱟᱫᱚ ᱟᱵᱟᱨ ᱥᱴᱩᱰᱤᱭᱳ ᱨᱮᱱᱟᱜ ᱡᱮᱴᱟ ᱤᱧ ᱠᱚᱨᱟᱣ ᱫᱟ, ᱵᱩᱡᱽ ᱫᱟᱢ? ᱥᱴᱩᱰᱤᱭᱳ ᱨᱮᱱᱟᱜ ᱫᱚ ᱚᱱᱟ ᱠᱚ ᱥᱟᱹᱨᱤ ᱫᱷᱚᱨᱚᱢ ᱛᱚ? ᱮᱠᱫᱚᱢ᱾ ᱯᱟᱠᱠᱟ? ᱦᱮᱸ᱾ ᱛᱟᱦᱞᱮ ᱜᱟᱯᱟ ᱫᱚ ᱵᱟᱹᱧ ᱪᱟᱞᱟᱜ, ᱵᱩᱫᱷᱵᱟᱨ ᱞᱤᱧ ᱪᱟᱞᱟᱜ ᱠᱟᱱᱟ, ᱚᱱᱟ ᱯᱷᱚᱨᱚᱢ ᱟᱹᱜᱩ ᱡᱚᱱᱱᱮ᱾ ᱩᱱᱠᱩ ᱛᱤᱱᱟᱹᱜ ᱜᱟᱱ ᱦᱚᱲ ᱠᱚ ᱵᱚᱞᱚᱱᱟᱠᱚ, ᱴᱷᱤᱠ, ᱴᱷᱤᱠ᱾ ᱟᱨ ᱱᱩᱠᱩ ᱡᱮᱴᱟ, ᱡᱮ ᱠᱚᱴᱤ ᱦᱚᱲ ᱤᱧᱟᱹᱜ ᱛᱤᱨᱮ ᱦᱮᱱᱟᱜ ᱠᱚᱛᱤᱧᱟ, 30-40ᱴᱤ ᱦᱚᱲ, ᱩᱱᱠᱩ ᱠᱟᱹᱴᱤᱡ ᱵᱷᱟᱹᱜᱤ ᱛᱮᱢ ᱵᱩᱡᱷᱟᱹᱣ ᱠᱚᱣᱟ᱾ ᱴᱷᱤᱠ ᱜᱮᱭᱟ᱾ ᱵᱩᱫᱷᱵᱟᱨ ᱦᱤᱞᱳᱜ᱾ ᱴᱷᱤᱠ ᱜᱮᱭᱟ, ᱴᱷᱤᱠ ᱜᱮᱭᱟ᱾ ᱡᱷᱚᱛᱚ ᱟᱹᱜᱩ ᱠᱚᱢ, ᱴᱚᱞᱤ ᱛᱮ ᱡᱷᱚᱛᱚ ᱟᱹᱜᱩ ᱠᱚᱢ᱾ ᱴᱚᱞᱤ ᱛᱮᱜᱮᱧ ᱟᱹᱜᱩ ᱠᱚᱣᱟ, ᱤᱧ ᱵᱷᱟᱲᱟᱧ ᱮᱢᱚᱜᱼᱟ, ᱤᱧ ᱵᱷᱟᱲᱟᱧ ᱮᱢᱚᱜᱼᱟ᱾ ᱟᱪᱪᱷᱟ, ᱴᱷᱤᱠ ᱜᱮᱭᱟ ᱛᱟᱦᱞᱮ᱾ ᱴᱷᱤᱠ ᱜᱮᱭᱟ, ᱦᱮᱸ? ᱦᱮᱸ, ᱴᱷᱤᱠ ᱜᱮᱭᱟ᱾ ᱜᱟᱯᱟ ᱠᱷᱚᱱ ᱟᱞᱚᱧ ᱟᱸᱡᱚᱢ ᱢᱟ ᱡᱮ ᱱᱚᱣᱟ ᱠᱚᱢ ᱞᱟᱹᱭ ᱵᱟᱲᱟᱭᱮᱫᱟ᱾ ᱡᱟ ᱵᱚᱱ ᱥᱟᱹᱨᱤ ᱫᱷᱚᱨᱚᱢ, ᱡᱟᱦᱟᱸ ᱥᱟᱨᱱᱟ ᱫᱷᱚᱨᱚᱢ ᱵᱚᱱᱟ, ᱱᱩᱠᱩ ᱟᱵᱟᱨ ᱪᱤᱠᱟᱹᱛᱤᱧ ᱵᱩᱡᱷᱟᱹᱣ ᱠᱚᱣᱟ? ᱟᱵᱟᱨ ᱵᱩᱡᱷᱟᱹᱣ ᱠᱚ ᱦᱩᱭᱩᱜᱼᱟ, ᱱᱚᱣᱟ ᱡᱟᱦᱟᱸ ᱞᱮᱠᱟᱛᱮ ᱟᱢ ᱫᱚ ᱥᱟᱹᱨᱤ ᱥᱮ ᱮᱲᱮᱢ ᱞᱟᱹᱭᱫᱟ, ᱦᱮᱸ ᱥᱮ ᱵᱟᱝ, ᱥᱟᱹᱨᱤ ᱵᱟᱝ? ᱚᱱᱟ ᱴᱮᱠᱱᱤᱠ ᱪᱟᱞᱟᱣ ᱦᱩᱭᱩᱜᱼᱟ᱾